ᱟᱭᱟᱨ ᱵᱚᱰᱳᱞᱮᱱᱰ ᱮᱠᱟᱰᱮᱢᱤ ᱦᱳᱴᱮᱞ ᱢᱮᱱᱮᱡᱽᱢᱮᱱᱴ ᱯᱚᱭᱮᱱᱴ, ᱢᱮᱱᱫᱚ ᱦᱳᱴᱮᱞ ᱢᱮᱱᱮᱡᱽᱢᱮᱱᱴ ᱠᱟᱹᱢᱤ 3 ᱢᱟᱥ ᱨᱮᱭᱟᱜ ᱵᱷᱮᱠᱮᱱᱥᱤ, ᱢᱮᱱᱫᱚ ᱯᱳᱥᱴ ᱩᱰᱩᱝ ᱠᱟᱱᱟ᱾ ᱟᱨ 3 ᱢᱟᱥ ᱨᱮᱭᱟᱜ ᱯᱳᱥᱴ ᱩᱰᱩᱝ ᱠᱟᱱᱟ, ᱡᱟᱦᱟᱸ ᱡᱩᱫᱤ ᱢᱮᱴᱨᱤᱠ ᱥᱮ ᱦᱟᱭᱟᱨ ᱥᱮᱠᱮᱱᱰᱟᱨᱤ ᱯᱟᱥ ᱠᱟᱛᱮ ᱮᱢᱚᱱ ᱜᱮ ᱢᱮᱱᱟᱜ ᱵᱚᱱ ᱠᱷᱟᱱ, ᱚᱱᱟ ᱨᱮᱵᱚᱱ ᱡᱳᱜᱟᱡᱳᱜᱟ᱾ ᱟᱨ ᱚᱱᱟ ᱨᱮ ᱡᱳᱜᱟᱡᱳᱜᱽ ᱢᱮᱱᱫᱚ ᱚᱱᱟ ᱴᱷᱟᱹᱭ ᱫᱚ ᱠᱟᱱᱟ ᱜᱚᱥᱟᱭᱜᱟᱸᱣ ᱵᱤᱴᱤ ᱨᱳᱰ ᱥᱩᱨ ᱨᱮ᱾ ᱟᱨ ᱚᱱᱟ ᱨᱮᱭᱟᱜ ᱦᱳᱴᱮᱞ ᱢᱮᱱᱮᱡᱽᱢᱮᱱᱴ ᱠᱟᱹᱢᱤ ᱨᱮᱭᱟᱜ ᱵᱷᱮᱠᱮᱱᱥᱤ ᱢᱮᱱᱫᱚ ᱯᱳᱥᱴ 3 ᱢᱟᱥ ᱨᱮᱭᱟᱜ ᱥᱟᱨᱮᱡ ᱟᱠᱟᱱᱟ᱾ ᱟᱹᱰᱤ ᱟᱭᱢᱟ ᱟᱭᱢᱟ ᱥᱟᱨᱦᱟᱣ ᱛᱮᱦᱮᱧ ᱟᱯᱮ ᱠᱚ ᱟᱞᱮᱭᱟᱜ ᱤᱱᱥᱴᱤᱴᱤᱭᱩᱴ ᱚᱠᱟᱴᱟᱜ ᱫᱚ ᱮᱭᱟᱨ ᱵᱚᱰᱳᱞᱮᱱᱰ ᱴᱨᱮᱱᱤᱝ ᱮᱠᱟᱰᱮᱢᱤ ᱨᱮᱯᱮ ᱦᱮᱡ ᱮᱱ ᱤᱭᱟᱹᱛᱮ᱾ ᱟᱫᱚ ᱛᱮᱦᱮᱧᱟᱜ ᱵᱤᱥᱚᱭ ᱫᱚ ᱱᱚᱣᱟ ᱜᱮ, ᱢᱤᱫᱴᱮᱱ ᱣᱤᱱᱴᱟᱨ ᱞᱟᱹᱜᱤᱫ ᱠᱨᱟᱥ ᱠᱳᱨᱥ ᱞᱮ ᱩᱰᱩᱠ ᱟᱠᱟᱫᱟ ᱦᱳᱴᱮᱞ ᱢᱮᱱᱮᱡᱽᱢᱮᱱᱴ ᱞᱟᱹᱜᱤᱫ ᱛᱮ᱾ ᱟᱨ ᱱᱚᱣᱟ ᱫᱚ ᱯᱷᱨᱚᱱᱴ ᱚᱯᱷᱤᱥ ᱟᱨ ᱥᱟᱨᱵᱷᱤᱥ ᱰᱤᱯᱟᱨᱴᱢᱮᱱᱴ ᱞᱟᱹᱜᱤᱫ, ᱟᱨ ᱥᱟᱶᱛᱮ ᱚᱠᱟᱴᱟᱜ ᱦᱟᱣᱩᱥᱠᱤᱯᱤᱝ ᱰᱤᱯᱟᱨᱴᱢᱮᱱᱴ ᱠᱟᱱᱟ, ᱱᱚᱣᱟ ᱫᱚ ᱯᱷᱨᱤ ᱠᱳᱨᱥ ᱠᱟᱱᱟ᱾ ᱟᱫᱚ ᱱᱚᱣᱟ ᱞᱟᱹᱜᱤᱫ ᱜᱮ ᱢᱤᱢᱤᱫ ᱜᱚᱴᱮᱱ ᱚᱯᱚᱨᱪᱩᱱᱤᱴᱤ ᱠᱚ ᱵᱤᱥᱚᱭ ᱛᱮ ᱰᱤᱥᱠᱟᱥ ᱞᱟᱹᱜᱤᱫ ᱛᱮ᱾ ᱟᱪᱪᱷᱟ, ᱱᱚᱣᱟ ᱫᱚ ᱠᱞᱟᱥ 10th ᱟᱨ 12th ᱚᱠᱚᱭ ᱫᱚᱠᱚ ᱠᱚᱢᱯᱞᱤᱴ ᱟᱠᱟᱫᱼᱟ, ᱡᱩᱣᱟᱹᱱ ᱠᱚ ᱱᱚᱣᱟ ᱠᱳᱨᱥ ᱨᱮᱠᱚ ᱮᱱᱨᱳᱞ ᱫᱟᱲᱮᱭᱟᱜᱼᱟ᱾ ᱢᱤᱫᱴᱮᱱ ᱯᱞᱮᱡᱮᱱᱴ ᱯᱟᱨᱥᱚᱱᱟᱞᱤᱴᱤ ᱟᱨ ᱵᱮᱥᱤᱠ ᱦᱤᱱᱫᱤ ᱟᱨ ᱤᱝᱞᱤᱥ ᱡᱩᱫᱤ ᱠᱚ ᱵᱟᱰᱟᱭ ᱠᱷᱟᱱ ᱠᱷᱩᱵ ᱢᱚᱡᱽ ᱦᱩᱭ ᱠᱚᱜᱼᱟ᱾ ᱟᱪᱪᱷᱟ, ᱱᱚᱣᱟ ᱫᱚ ᱮᱠᱮᱱ 3 ᱢᱟᱱᱛᱷᱥ ᱨᱮᱱᱟᱜ ᱠᱟᱱᱟ, ᱡᱮᱦᱮᱛᱩ ᱡᱮᱞᱮᱠᱟ ᱟᱭᱢᱟ ᱦᱚᱲ ᱯᱟᱨᱥᱚᱱᱟᱞᱤᱴᱤ ᱰᱮᱵᱷᱞᱚᱯᱢᱮᱱᱴ ᱥᱮ ᱠᱚᱢᱤᱭᱩᱱᱤᱠᱮᱥᱚᱱ ᱥᱠᱤᱞᱥ ᱡᱟᱹᱨᱩᱲ ᱠᱚᱣᱟ, ᱛᱚᱵᱮ ᱱᱚᱣᱟ ᱯᱷᱟᱨᱥᱴ ᱟᱨ ᱥᱮᱠᱮᱱᱰ ᱢᱟᱱᱛᱷ ᱨᱮᱫᱚ ᱱᱚᱣᱟ ᱠᱚ ᱠᱟᱵᱷᱟᱨᱟ᱾ ᱟᱨ ᱥᱟᱶᱛᱮ ᱚᱠᱟᱴᱟᱜ ᱞᱟᱥᱴ ᱢᱟᱱᱛᱷ ᱛᱟᱦᱮᱱᱟ, ᱱᱚᱣᱟ ᱫᱚ ᱚᱠᱚᱭ ᱚᱠᱟᱴᱟᱜ ᱰᱤᱯᱟᱨᱴᱢᱮᱱᱴ ᱠᱚ ᱪᱩᱡᱟ, ᱡᱮᱞᱮᱠᱟ ᱟᱭᱢᱟ ᱦᱚᱲ ᱥᱟᱨᱵᱷᱤᱥ ᱨᱮ ᱵᱟᱝ ᱪᱟᱞᱟᱜ ᱥᱟᱱᱟ ᱠᱚᱣᱟ, ᱛᱚᱵᱮ ᱩᱱᱠᱩ ᱫᱚ ᱯᱷᱨᱚᱱᱴ ᱚᱯᱷᱤᱥ ᱰᱤᱯᱟᱨᱴᱢᱮᱱᱴ ᱠᱚ ᱪᱩᱡ ᱫᱟᱲᱮᱭᱟᱜᱼᱟ, ᱢᱟᱱᱮ ᱯᱟᱨᱥᱚᱱᱟᱞ ᱰᱤᱯᱟᱨᱴᱢᱮᱱᱴ ᱟᱢᱮᱢ ᱪᱩᱡ ᱫᱟᱲᱮᱭᱟᱜᱼᱟ᱾ ᱛᱚᱵᱮ ᱚᱱᱟ ᱤᱭᱟᱹᱛᱮ ᱴᱳᱴᱟᱞ 3 ᱢᱟᱱᱛᱷ ᱨᱮᱱᱟᱜ ᱠᱳᱨᱥ ᱦᱩᱭᱩᱜ ᱠᱟᱱᱟ᱾ ᱟᱨ ᱡᱮᱞᱮᱠᱟ ᱦᱳᱴᱮᱞ ᱠᱷᱚᱱ ᱟᱹᱰᱤ ᱢᱚᱡᱽ ᱯᱞᱮᱥᱢᱮᱱᱴ ᱥᱮ ᱟᱹᱰᱤ ᱢᱚᱡᱽ ᱢᱤᱫᱴᱮᱱ ᱯᱞᱮᱥᱢᱮᱱᱴ ᱨᱮᱱᱟᱜ ᱢᱤᱫᱴᱮᱱ ᱪᱮᱱᱮᱞ ᱢᱮᱱᱟᱜ ᱛᱟᱞᱮᱭᱟ, ITC ᱥᱳᱱᱟᱨ, ITC brand ᱥᱚᱸᱜᱮ ᱛᱮ, ᱛᱟᱡᱽ ᱥᱚᱸᱜᱮ ᱛᱮ, ᱢᱮᱨᱤᱭᱚᱴ ᱛᱟᱢᱤᱞᱱᱟᱰᱩ ᱨᱮ ᱱᱤᱭᱟᱹ ᱫᱚᱢ ᱟᱹᱰᱤ ᱢᱚᱡᱽ ᱯᱞᱮᱥᱢᱮᱱᱴ ᱞᱮ ᱧᱟᱢ ᱟᱠᱟᱫᱼᱟ᱾ ᱛᱚᱵᱮ ᱚᱱᱟ ᱞᱮᱠᱟᱛᱮ ᱡᱮᱞᱮᱠᱟ 25 ᱦᱳᱴᱮᱞ ᱥᱚᱸᱜᱮ ᱛᱮ ᱢᱤᱫᱴᱮᱱ ᱯᱞᱮᱥᱢᱮᱱᱴ ᱞᱟᱹᱜᱤᱫ ᱠᱳᱞᱟᱵᱚᱨᱮᱥᱚᱱ ᱢᱮᱱᱟᱜᱼᱟ᱾ नमस्ते, मेरा नाम प्रियंका है, मैं आसाम की हूँ। कनेक्शन पॉइंट एकेडमी में 6 मंथ का कोर्स किया था, जहाँ से मुझे इन्वेंट्री होटल में प्लेसमेंट मिला। अभी मैं फ्रंट ऑफिस एसोसिएट करके काम कर रही हूँ। मैं थैंक्स देना चाहती हूँ कनेक्शन पॉइंट के हर एक टीचर्स को, जिन्होंने हमें मदद किया है अच्छी जगह में हमें काम करने के लिए। अभी जितने भी कनेक्शन पॉइंट में अगर कोई करियर बनाना चाहता है तो वो भी ज्वाइन कर सकते हैं, इससे उसका अच्छा फ्यूचर बन जाता है। जैसे हम भी अच्छे पोजीशन में अभी काम कर रहे हैं, इसलिए सबको मेरी तरफ से धन्यवाद। नमस्ते। मीनू सोरेन। I am from Jhargram, West Bengal. मैं कनेक्शन पॉइंट एकेडमी आसाम में ट्रेनिंग किया 6 मंथ के लिए। वहाँ से मुझे लॉर्ड्स रिसोर्ट चोटीला गुजरात में प्लेसमेंट मिला था और वहाँ से मैं सरोवर पोर्टिको मोरबी पे 1 ईयर से जॉब कर रही हूँ। तो इसीलिए मैं कनेक्शन पॉइंट एकेडमी से सर और